ᱦᱟᱹᱲᱩ ᱮᱸᱜᱟ ᱟᱨ ᱦᱚᱯᱚᱱ ᱫᱟᱨᱮ ᱨᱮ ᱪᱮᱫ ᱞᱮᱠᱟ ᱦᱚᱯᱚᱱᱮ ᱠᱷᱤᱞᱰᱩ ᱮᱱᱮᱡ ᱠᱟᱱᱟ, ᱱᱚᱣᱟ ᱧᱮᱞ ᱠᱟᱛᱮ ᱥᱟᱹᱨᱤᱜᱮ ᱤᱧ ᱫᱚ ᱮᱠᱟᱞ ᱤᱧ ᱢᱳᱦᱤᱛ ᱠᱟᱱᱟ᱾ ᱢᱚᱱᱮ ᱢᱚᱱᱮ ᱛᱤᱧ ᱞᱟᱹᱭᱫᱟ ᱡᱮ ᱦᱚᱲ ᱜᱤᱫᱽᱨᱟᱹ ᱡᱟᱦᱟᱸ ᱞᱮᱠᱟ ᱮᱸᱜᱟᱛ ᱴᱷᱮᱱ ᱠᱚ ᱠᱷᱤᱞᱰᱩ ᱮᱱᱮᱡᱚᱜᱼᱟ ᱟᱨ ᱠᱷᱤᱞᱰᱩ ᱠᱷᱤᱞᱰᱩ ᱛᱮ ᱪᱮᱫ ᱞᱮᱠᱟ ᱮᱸᱜᱟᱛ ᱴᱷᱮᱱ ᱠᱚ ᱱᱩᱱᱩᱭᱟ, ᱴᱷᱤᱠ ᱚᱱᱠᱟ ᱜᱮ ᱦᱟᱹᱲᱩ ᱦᱚᱯᱚᱱ ᱦᱚᱸ ᱧᱮᱞᱮ ᱯᱮ ᱪᱮᱫ ᱞᱮᱠᱟᱭ ᱱᱩᱱᱩᱭᱮᱫᱟ᱾ ᱠᱷᱮᱞ ᱠᱟᱱᱟᱭ, ᱦᱟᱱᱛᱮ ᱱᱟᱛᱮ ᱜᱤᱛᱤᱡ ᱵᱟᱲᱟᱭ ᱠᱟᱱᱟᱭ, ᱛᱟᱵᱮᱨ ᱵᱟᱲᱟᱭ ᱠᱟᱱᱟᱭ ᱟᱨ ᱚᱱᱠᱟᱭ ᱱᱩᱱᱩᱭᱮᱫᱟ᱾ ᱧᱮᱞᱮ ᱠᱟᱱᱟ ᱯᱮ ᱛᱚ, ᱧᱮᱞᱮ ᱠᱟᱱᱟ ᱯᱮ ᱛᱚ? ᱢᱟᱱᱮ ᱧᱮᱞᱛᱮ ᱥᱮᱨᱚᱠᱚᱢ ᱢᱚᱡᱟ ᱦᱚᱧ ᱧᱟᱢᱮᱫ ᱛᱟᱭᱟ᱾ ᱦᱮᱸ, ᱧᱮᱞᱮ ᱚᱱᱠᱟᱭ ᱜᱤᱛᱤᱡ ᱠᱟᱱᱟ᱾ ᱟᱨ ᱦᱟᱸᱜ ᱧᱮᱞᱮᱭᱟ ᱥᱚᱡᱷᱮᱜ ᱟᱭ, ᱟᱫᱚᱧ ᱢᱮᱱᱫᱟ, "ᱵᱟ, ᱱᱩᱠᱩ ᱢᱤᱫᱴᱤᱡ ᱪᱷᱚᱵᱤ ᱫᱚᱦᱚ ᱠᱟᱠᱚᱣᱟ᱾" ᱤᱧ ᱡᱟᱦᱟᱸ ᱞᱮᱠᱟ ᱦᱚᱭᱛᱳ ᱱᱩᱠᱩ ᱯᱳᱭᱞᱳ ᱱᱚᱣᱟ ᱥᱩᱨ ᱠᱷᱚᱱ ᱱᱚᱝᱠᱟᱧ ᱧᱮᱞ ᱠᱮᱫ ᱠᱚᱣᱟ, ᱟᱯᱮ ᱦᱚᱸ ᱦᱚᱭᱛᱳ ᱡᱟᱦᱟᱸᱭ ᱵᱟᱯᱮ ᱧᱮᱞ ᱵᱟᱲᱟ ᱟᱠᱟᱫ ᱠᱚᱣᱟ ᱦᱟᱹᱲᱩ, ᱱᱤᱥᱪᱚᱭ ᱱᱩᱠᱩ ᱧᱮᱞ ᱠᱟᱛᱮ ᱵᱷᱟᱜᱮ ᱯᱮ ᱵᱩᱡᱟ᱾ ᱧᱮᱞ ᱫᱟᱢ ᱛᱚ ᱪᱮᱫ ᱞᱮᱠᱟ ᱠᱟᱴᱟ ᱛᱮ ᱛᱤ ᱪᱮᱫ ᱞᱮᱠᱟᱭ ᱛᱷᱟᱭᱚ ᱵᱟᱲᱟᱭᱮᱫ ᱛᱟᱭᱟ, ᱦᱟᱸᱰᱮ ᱱᱟᱸᱰᱮ ᱥᱟᱵ ᱵᱟᱲᱟᱜ ᱠᱟᱱᱟ ᱟᱨ ᱧᱮᱞᱮ ᱯᱮ ᱱᱩᱱᱩᱭᱮᱫᱟᱭ᱾ ᱵᱮᱥ, ᱱᱩᱠᱩ ᱧᱮᱞ ᱠᱟᱛᱮ ᱤᱧ ᱵᱤᱥᱟᱞ ᱢᱚᱡᱟᱧ ᱧᱟᱢᱮᱫ ᱛᱟᱦᱮᱸᱫ᱾ ᱛᱚ ᱡᱟᱭᱦᱳᱠ, ᱱᱩᱠᱩ ᱧᱮᱞ ᱠᱟᱛᱮ ᱠᱷᱩᱵ ᱵᱷᱟᱜᱮᱧ ᱵᱩᱡᱽ ᱠᱮᱫᱟ ᱡᱮ ᱞᱟᱦᱟ ᱫᱚ ᱥᱩᱫᱷᱩ ᱦᱟᱹᱲᱩᱧ ᱧᱮᱞ ᱠᱟᱜ ᱠᱚᱣᱟ, ᱵᱟᱲᱟᱭᱟᱹᱧ ᱫᱟᱨᱮ ᱨᱮᱠᱚ ᱛᱟᱦᱮᱱᱟ, ᱴᱷᱤᱠ ᱜᱮᱭᱟ, ᱫᱟᱨᱮ ᱠᱚᱨᱮ ᱠᱚ ᱠᱷᱤᱞᱰᱩ ᱮᱱᱮᱡ ᱵᱟᱲᱟᱭᱟ, ᱵᱟᱴ ᱱᱤᱡᱮ ᱢᱮᱫ ᱛᱮᱫᱚ ᱱᱚᱝᱠᱟ ᱜᱮ ᱯᱳᱭᱞᱳᱧ ᱧᱮᱞ ᱠᱮᱫ ᱠᱚᱣᱟ ᱡᱮ ᱪᱮᱫ ᱞᱮᱠᱟ ᱫᱟᱨᱮ ᱠᱚᱨᱮ ᱱᱩᱠᱩᱣᱟᱜ ᱟᱪᱟᱨ ᱟᱪᱚᱨᱚᱱ ᱵᱤᱪᱚᱨᱚᱱ᱾ ᱛᱚ ᱢᱚᱴᱟᱢᱩᱴᱤ ᱦᱟᱹᱲᱩᱣᱟᱜ ᱡᱤᱵᱚᱱ ᱡᱟᱯᱚᱱ ᱦᱚᱸᱜᱼᱚ ᱱᱚᱝᱠᱟ᱾ ᱱᱮᱛᱟᱨ ᱫᱚ ᱨᱮᱭᱟᱲ ᱫᱤᱱ ᱯᱟᱲᱟᱣ ᱠᱟᱱᱟ ᱛᱚ ᱠᱤᱪᱷᱩ ᱠᱤᱪᱷᱩ ᱱᱚᱣᱟ ᱫᱚᱞ ᱠᱷᱚᱱᱟᱜ ᱤᱧ ᱧᱮᱞ ᱠᱮᱫ ᱠᱚᱣᱟ, ᱠᱤᱪᱷᱩ ᱟᱹᱰᱤ ᱠᱟᱹᱴᱤᱡ ᱠᱟᱹᱴᱤᱡ ᱦᱟᱹᱲᱩ ᱦᱚᱯᱚᱱ ᱢᱮᱱᱟᱜ ᱠᱚᱣᱟ᱾ ᱟᱫᱚ ᱱᱩᱠᱩᱣᱟᱜ ᱫᱚ ᱡᱮᱢᱚᱱ ᱦᱚᱲ ᱫᱚ ᱩᱭᱩ ᱠᱟᱛᱮ ᱵᱚᱱ ᱛᱟᱦᱮᱱᱟ, ᱵᱟᱴ ᱱᱩᱠᱩ ᱦᱟᱹᱲᱩᱣᱟᱜ ᱛᱚ ᱟᱨ ᱩᱭᱩ ᱫᱚ ᱵᱟᱹᱱᱩᱜᱼᱟ᱾ ᱦᱚᱸᱜᱼᱚ ᱱᱚᱝᱠᱟ ᱜᱮ ᱮᱸᱜᱟᱛ ᱴᱷᱮᱱ ᱠᱚ ᱦᱟᱹᱢᱵᱩᱜ ᱠᱚᱜᱼᱟ ᱟᱨ ᱠᱚ ᱛᱟᱦᱮᱱᱟ᱾ ᱧᱮᱞ ᱫᱟ ᱛᱚ ᱪᱮᱫ ᱞᱮᱠᱟᱭ ᱱᱩᱱᱩᱭᱮᱫᱟ? ᱦᱮᱸ, ᱦᱟᱹᱲᱩ ᱱᱩᱱᱩ ᱧᱮᱞᱛᱮ ᱤᱧᱟᱹᱜ ᱥᱮᱫᱟᱭ ᱠᱟᱛᱷᱟᱧ ᱩᱭᱦᱟᱹᱨ ᱠᱮᱫᱟ ᱡᱮ ᱤᱧ ᱦᱚᱸ ᱱᱚᱝᱠᱟᱧ ᱱᱩᱱᱩᱭ ᱛᱟᱦᱮᱸᱫ᱾ ᱛᱚ ᱦᱟᱹᱲᱩ ᱛᱤᱱᱟᱹᱜ ᱢᱟᱹᱦᱤᱨ, ᱛᱤᱱᱟᱹᱜ ᱦᱚᱯᱚᱱ, ᱛᱤᱱᱟᱹᱜ ᱢᱟᱹᱦᱤᱨᱮ ᱧᱮᱞᱚᱜ ᱠᱟᱱᱟ, ᱧᱮᱞᱮ ᱯᱮ᱾ ᱦᱮᱸ, ᱦᱮᱸ, ᱚᱱᱠᱟᱭ ᱠᱷᱤᱞᱰᱩ ᱵᱟᱲᱟᱜ ᱠᱟᱱᱟ᱾ ᱡᱟᱦᱟᱸᱭ ᱠᱚ ᱱᱩᱠᱩ ᱧᱮᱞ ᱠᱟᱛᱮ ᱦᱚᱭᱛᱳ ᱱᱟᱯᱟᱭ ᱯᱮ ᱵᱩᱡᱽ ᱫᱟ, ᱠᱚᱢᱮᱱᱴ ᱠᱟᱛᱮ ᱞᱟᱹᱭ ᱛᱟᱵᱚᱱ ᱯᱮ, ᱴᱷᱤᱠ ᱜᱮᱭᱟ? ᱛᱚ ᱚᱢᱵᱟᱜ, ᱛᱟᱵᱮᱨ, ᱦᱟᱹᱲᱩ, ᱜᱷᱚᱲᱟ, ᱜᱤᱛᱤᱡ᱾ ᱦᱟᱹᱲᱩ ᱦᱚᱯᱚᱱᱟᱜ ᱠᱤᱨᱛᱤ ᱠᱚᱞᱟᱯ ᱧᱮᱞ ᱠᱟᱛᱮ ᱥᱟᱹᱨᱤᱜᱮ ᱤᱧ ᱜᱤᱧ ᱵᱷᱮᱲᱟ ᱵᱷᱮᱡ ᱠᱟᱱᱟ᱾ ᱥᱩᱫᱷᱩ ᱱᱩᱠᱤᱱ ᱢᱚᱛᱚ ᱦᱟᱹᱬᱩ ᱫᱚ ᱵᱟᱝ, ᱱᱚᱣᱟ ᱡᱟᱦᱟᱸ ᱫᱟᱨᱮ ᱧᱮᱞᱚᱜ ᱠᱟᱱ, ᱱᱚᱣᱟ ᱫᱟᱨᱮ ᱨᱮ ᱦᱟᱸᱰᱮ ᱱᱟᱰᱮ ᱟᱹᱰᱤ ᱡᱟᱭᱜᱟ ᱨᱮᱜᱮ ᱦᱟᱹᱬᱩ ᱢᱮᱱᱟᱜ ᱠᱚᱣᱟ᱾ ᱩᱱᱠᱩ ᱦᱟᱹᱬᱩ ᱵᱟᱠᱚ ᱵᱩᱡᱩᱜᱚᱜ ᱠᱟᱱᱟ᱾ ᱛᱚ ᱩᱱᱠᱩ ᱦᱚᱸᱵᱚᱱ ᱧᱮᱞ ᱠᱚᱣᱟ᱾ ᱟᱨ ᱦᱚᱸᱜᱼᱚ ᱱᱚᱰᱮ ᱱᱩᱠᱤᱱ ᱱᱚᱣᱟ ᱫᱟᱨᱮ ᱪᱚᱴ ᱨᱮᱯᱮ ᱧᱮᱞᱮᱫ ᱠᱤᱱᱟ ᱵᱟᱨᱭᱟ ᱦᱟᱹᱬᱩ ᱮᱸᱜᱟ᱾ ᱟᱨ ᱱᱩᱭᱴᱟᱜ ᱨᱮᱱ ᱫᱚ ᱢᱤᱫᱴᱟᱝ ᱦᱚᱯᱚᱱ ᱢᱮᱱᱟᱭ ᱛᱟᱭᱟ, ᱟᱫᱚ ᱠᱟᱭᱨᱟ ᱡᱚᱢᱤᱧ ᱮᱢ ᱠᱟᱭ ᱛᱮ ᱮᱸᱜᱟ ᱫᱚ ᱠᱟᱭᱨᱟᱭ ᱡᱚᱢ ᱮᱫᱟ, ᱦᱚᱯᱚᱱ ᱫᱚ ᱵᱟᱭ ᱵᱷᱟᱜᱟᱭ ᱠᱟᱱᱟ᱾ ᱮᱸᱜᱟ ᱜᱮ ᱠᱟᱭᱨᱟᱭ ᱡᱚᱢ ᱮᱫᱟ ᱟᱨ ᱦᱚᱯᱚᱱ ᱫᱚ ᱨᱮᱡᱮ ᱠᱟᱱ ᱨᱮᱦᱚᱸ ᱵᱟᱭ ᱮᱢᱟᱭ ᱠᱟᱱᱟ᱾ ᱟᱨ ᱦᱩᱸᱜᱼᱩ ᱱᱚᱰᱮ ᱢᱤᱫᱴᱟᱝ ᱡᱟᱦᱟᱸ ᱦᱟᱹᱬᱩ ᱦᱚᱯᱚᱱ ᱯᱮ ᱧᱮᱞᱮ ᱠᱟᱱᱟ, ᱮᱱᱟᱱ ᱠᱷᱚᱱᱟᱜ ᱧᱮᱞ ᱮᱫᱟ ᱱᱚᱰᱮᱭ ᱡᱟᱹᱯᱤᱫ ᱠᱟᱫᱟ᱾ ᱛᱚ ᱤᱧ ᱫᱩᱧ ᱢᱚᱱᱮ ᱠᱟᱫ ᱛᱟᱦᱮᱸ ᱱᱩᱭ ᱦᱟᱹᱬᱩ ᱫᱚ ᱵᱟᱝ ᱫᱚ ᱞᱟᱡ ᱠᱚ ᱦᱟᱹᱥᱩᱭᱮ ᱠᱟᱱ, ᱨᱩᱣᱟᱹ ᱠᱚ ᱧᱟᱢ ᱠᱟᱫᱮ, ᱠᱤᱱᱛᱩ ᱵᱟᱝ, ᱤᱧ ᱧᱮᱞᱮᱭᱟ ᱡᱮ ᱵᱟᱝ, ᱱᱩᱭ ᱫᱚ ᱡᱟᱹᱯᱤᱫ ᱠᱟᱫᱟ ᱢᱮᱱᱛᱮ᱾ ᱛᱚ ᱴᱷᱤᱠ ᱱᱤᱛᱚᱜ 2ᱴᱟ 2:30ᱴᱟ ᱵᱟᱡᱟᱜ ᱠᱟᱱᱟ᱾ ᱱᱚᱜᱼᱚ ᱱᱚᱝᱠᱟ ᱫᱟᱨᱮ ᱨᱮ ᱦᱟᱸᱰᱮ ᱱᱟᱰᱮ ᱦᱟᱹᱬᱩ ᱮᱸᱜᱟ ᱢᱮᱱᱟᱜ ᱠᱚᱣᱟ, ᱱᱩᱭ ᱦᱚᱯᱚᱱ ᱫᱚ ᱚᱸᱰᱮᱭ ᱡᱟᱹᱯᱤᱫ ᱫᱟ᱾ ᱛᱚ ᱵᱟᱨᱭᱟ ᱯᱮᱭᱟ ᱮᱸᱜᱟᱛᱮ ᱦᱟᱱᱛᱮ ᱱᱟᱛᱮ ᱠᱚ ᱦᱚᱨᱦᱚ ᱠᱟᱫᱮᱭᱟ᱾ ᱛᱚ ᱢᱤᱫᱴᱟᱝ ᱡᱤᱱᱤᱥᱤᱧ ᱧᱮᱞ ᱠᱮᱫᱟ, ᱟᱵᱚ ᱪᱮᱫ ᱞᱮᱠᱟ ᱮᱸᱜᱟᱛ ᱟᱡ ᱨᱮᱱ ᱜᱤᱫᱽᱨᱟᱹ ᱦᱚᱵᱚᱨ ᱦᱚᱵᱚᱨ ᱛᱮ ᱞᱟᱸᱜᱟ ᱞᱮᱱᱠᱷᱟᱱ ᱟᱡ ᱵᱟᱵᱟᱭ ᱮᱢᱟᱭᱟ, ᱴᱷᱤᱠ ᱦᱟᱹᱬᱩ ᱦᱚᱸ ᱱᱚᱝᱠᱟ ᱜᱮ᱾ ᱛᱚ ᱮᱱᱟᱱ ᱠᱷᱚᱱᱟᱜ ᱠᱟᱭᱨᱟᱧ ᱮᱢ ᱵᱟᱲᱟ ᱟᱠᱚ ᱠᱟᱱ ᱛᱟᱦᱮᱸ, ᱦᱟᱹᱬᱩ ᱱᱩᱭ ᱫᱚ ᱦᱮᱡ ᱠᱟᱛᱮ ᱫᱩᱲᱩᱵ ᱟᱠᱟᱱᱟ, ᱞᱟᱹᱭᱫᱟ, "ᱯᱟᱪᱮᱫ ᱠᱟᱹᱴᱤᱡ ᱥᱩᱨ ᱧᱚᱜ ᱤᱧ ᱪᱟᱞᱟᱣ ᱞᱮᱱᱠᱷᱟᱱ ᱮᱢᱟᱣᱟᱹᱧ᱾" ᱦᱮᱸ, ᱛᱚ ᱦᱚᱸᱜᱼᱚ ᱱᱚᱝᱠᱟ ᱦᱟᱹᱬᱩ᱾ ᱛᱚ ᱩᱱᱠᱩ ᱦᱟᱹᱬᱩ ᱧᱮᱞ ᱠᱟᱛᱮ ᱦᱟᱱᱮ ᱢᱤᱫᱴᱟᱝ ᱦᱚᱲ ᱦᱟᱹᱬᱩ, ᱤᱭᱩᱴᱩᱵᱽ ᱠᱚᱨᱮ ᱯᱮ ᱧᱮᱞ ᱵᱟᱲᱟ ᱟᱠᱟᱫᱮᱭᱟ ᱛᱚ, ᱦᱚᱲ ᱦᱟᱹᱬᱩ ᱪᱮᱫ ᱞᱮᱠᱟᱭ ᱫᱟᱬᱟ ᱵᱟᱲᱟᱭᱟ, ᱩᱱᱤᱭᱟᱜ ᱢᱮᱫᱦᱟ ᱦᱚᱸ ᱴᱷᱤᱠ ᱱᱚᱝᱠᱟ ᱜᱮ᱾ ᱱᱩᱭ ᱫᱚ ᱮᱸᱜᱟ ᱦᱟᱹᱬᱩ ᱠᱟᱱᱟᱭ, ᱦᱚᱭᱛᱳ ᱱᱩᱭ ᱨᱮᱱ ᱫᱚ ᱦᱚᱯᱚᱱ ᱠᱟᱹᱴᱤᱡ ᱠᱚ ᱦᱟᱨᱟ ᱧᱚᱜ ᱟᱠᱟᱱᱟ᱾ ᱫᱟᱹᱲ ᱠᱮᱫᱟᱭ᱾ ᱛᱚ ᱦᱚᱸᱜᱼᱚ ᱱᱚᱝᱠᱟ ᱦᱩᱭᱩᱜ ᱠᱟᱱᱟ ᱵᱮᱯᱟᱨ᱾ ᱛᱚ ᱚᱱᱠᱟ ᱟᱞᱮᱭᱟᱜ ᱚᱲᱟᱜ ᱥᱩᱨ ᱨᱮᱜᱮ ᱩᱞ ᱫᱟᱨᱮ ᱢᱮᱱᱟᱜ ᱛᱮ ᱱᱚᱜᱼᱚ ᱱᱚᱝᱠᱟ ᱫᱳᱨᱟᱛᱛᱤ ᱛᱟᱠᱚ᱾ ᱪᱷᱟᱫᱽ ᱨᱮ ᱡᱟᱦᱟᱱᱟᱜ ᱚᱱᱠᱟᱱᱟᱜ ᱵᱟᱢ ᱛᱟᱥᱮ ᱫᱚᱦᱚ ᱫᱟᱲᱮᱭᱟᱜᱼᱟ, ᱡᱚᱢᱟᱜ ᱠᱚ ᱟᱨᱠᱤ᱾ ᱚᱱᱠᱟ ᱦᱟᱹᱬᱩ ᱠᱚ ᱦᱮᱡ ᱜᱚᱫᱚᱜᱼᱟ, ᱡᱟᱦᱟᱱᱟᱜ ᱡᱚ ᱥᱮ ᱩᱞ ᱵᱤᱞᱤ, ᱩᱞ, ᱤᱧᱤᱧ ᱵᱟᱲᱟᱭ ᱛᱟᱦᱮᱸᱫ ᱦᱟᱹᱬᱩ ᱫᱚ ᱩᱞ ᱠᱚ ᱡᱚᱢᱟ᱾ ᱩᱱᱤ ᱠᱟᱭᱨᱟᱧ ᱮᱢ ᱠᱟᱣᱫᱮᱭᱟ, ᱦᱚᱯᱚᱱ ᱫᱚ ᱵᱟᱭ ᱮᱢᱟᱭ ᱠᱟᱱᱟ᱾ ᱟᱨ ᱦᱩᱸᱜᱼᱩᱭ ᱱᱚᱰᱮ ᱡᱟᱦᱟᱸᱭ ᱢᱤᱫᱴᱟᱝ ᱯᱮ ᱧᱮᱞᱮ ᱠᱟᱱ, ᱱᱩᱭ ᱫᱚ ᱦᱚᱭᱛᱳ ᱦᱚᱞᱟ ᱠᱤᱝᱵᱟ ᱛᱤᱦᱤᱧ ᱜᱮ ᱦᱚᱯᱚᱱ ᱟᱠᱟᱱᱟ᱾ ᱦᱮᱸ, ᱟᱨ ᱦᱩᱸᱜᱼᱩᱭ ᱱᱚᱰᱮ ᱢᱤᱫᱴᱟᱝ, ᱩᱱᱤ ᱫᱚ ᱦᱚᱯᱚᱱ ᱦᱟᱹᱬᱩ, ᱚᱸᱰᱮ ᱮᱸᱜᱟᱭ ᱛᱟᱭ, ᱮᱸᱜᱟ ᱦᱚᱸ ᱚᱸᱰᱮ ᱡᱚᱢᱤᱧ ᱮᱢ ᱠᱟᱭ ᱛᱮ ᱱᱚᱰᱮ ᱡᱚᱢ ᱮᱫᱟ, ᱦᱮᱡ ᱮᱱᱟ, ᱦᱚᱯᱚᱱ ᱫᱚ ᱠᱤᱱᱛᱩ ᱵᱟᱭ ᱮᱢᱟᱭ ᱠᱟᱱᱟ᱾ ᱛᱚ ᱦᱩᱸᱜᱼᱩᱭ ᱱᱩᱭ ᱦᱚᱞᱟ ᱢᱟᱦᱟᱸᱫᱮᱨ ᱜᱮ ᱦᱚᱯᱚᱱ ᱟᱠᱟᱱᱟ᱾ ᱱᱩᱭ ᱫᱚ ᱵᱟᱭ ᱦᱤᱡᱩᱜ ᱠᱟᱱᱟ, ᱛᱟᱨ ᱠᱟᱨᱚᱱ ᱦᱚᱯᱚᱱ ᱟᱛᱮ ᱚᱸᱰᱮ ᱠᱷᱚᱱᱟᱜ ᱟᱬᱜᱚ ᱦᱤᱡᱩᱜ ᱦᱚᱸᱛᱚ ᱨᱤᱠᱥ ᱛᱟᱭ᱾ ᱱᱚᱜᱼᱚᱭ ᱪᱮᱫ ᱞᱮᱠᱟ ᱦᱟᱹᱲᱩ ᱪᱮᱫ ᱞᱮᱠᱟᱭ ᱤᱭᱟᱹᱣ ᱠᱟᱱᱟ, ᱜᱩᱸᱜᱩᱫ ᱠᱟᱱᱟ ᱟᱡ ᱜᱚᱜᱚ ᱴᱷᱮᱱ, ᱧᱮᱞᱮ ᱠᱟᱱᱟ ᱯᱮ? ᱫᱟᱹᱲ ᱠᱮᱫᱟᱭ ᱡᱚᱢ ᱠᱮᱫ ᱛᱮ᱾ ᱦᱮᱸ, ᱛᱚ ᱫᱟᱭᱟ ᱦᱚᱸᱢ ᱵᱩᱡᱽ ᱠᱮᱭᱟ ᱦᱟᱹᱲᱩ, ᱱᱚᱣᱟ ᱨᱮᱭᱟᱲ ᱨᱮ ᱫᱟᱨᱮ ᱨᱮᱜᱮ ᱛᱟᱦᱮᱱ ᱦᱩᱭᱩᱜ ᱛᱟᱠᱚᱣᱟ᱾ ᱵᱟᱝ ᱫᱚ ᱧᱤᱫᱟᱹ ᱵᱮᱲᱟ ᱫᱚ ᱡᱟᱦᱟᱱᱟᱜ ᱚᱲᱟᱜ ᱚᱱᱟ ᱛᱟᱠ ᱠᱚᱨᱮ ᱟᱬᱜᱚ ᱠᱟᱛᱮᱫ ᱠᱚ ᱜᱤᱛᱤᱡ ᱠᱚᱜ, ᱵᱟᱝ ᱫᱚ ᱫᱟᱨᱮ ᱰᱟᱹᱨ ᱨᱮᱜᱮ ᱥᱟᱵ ᱠᱟᱛᱮᱫ ᱠᱚ ᱜᱤᱛᱤᱡ ᱠᱚᱜ, ᱠᱤ ᱡᱟᱹᱱᱤ᱾ ᱫᱩᱲᱩᱵ ᱠᱟᱛᱮᱫ, ᱫᱟᱨᱮ ᱰᱟᱹᱨ ᱨᱮᱫᱚ ᱫᱩᱲᱩᱵ ᱠᱟᱛᱮᱫ ᱦᱚᱭᱛᱳ ᱠᱚ ᱡᱟᱹᱯᱤᱫᱟ᱾ ᱛᱚ ᱟᱥᱚᱜ ᱟᱹᱧ ᱱᱩᱠᱩ ᱫᱚ ᱵᱟᱠᱚ ᱧᱩᱨᱦᱟᱹᱜᱼᱟ ᱟᱨᱠᱤ᱾ ᱛᱚ ᱡᱟᱭᱦᱳᱠ, ᱦᱟᱱᱛᱮ ᱱᱟᱛᱮ ᱜᱚᱴᱟ ᱜᱮ ᱚᱲᱟᱜ ᱢᱮᱱᱟᱜ, ᱚᱲᱟᱜ ᱫᱷᱟᱨᱮ ᱛᱮ ᱫᱟᱨᱮ ᱢᱮᱱᱟᱜᱼᱟ᱾ ᱱᱩᱭ ᱦᱟᱹᱲᱩ ᱫᱚ ᱵᱮᱥ ᱥᱟᱦᱚᱥ ᱠᱟᱛᱮ ᱤᱧ ᱥᱩᱨ ᱮ ᱦᱮᱡ ᱮᱱᱟ᱾ ᱦᱮᱡ ᱮᱱ ᱠᱷᱟᱱ ᱤᱧ ᱫᱚ ᱵᱟᱦ, ᱩᱱᱤ ᱫᱚ ᱢᱤᱫᱴᱟᱝ ᱠᱟᱭᱨᱟᱧ ᱮᱢᱟᱫᱮ ᱜᱮ, ᱠᱟᱭᱨᱟᱭ ᱦᱟᱛᱟᱣ ᱠᱮᱫ ᱛᱮ ᱫᱟᱹᱲ ᱠᱮᱫᱟᱭ᱾ ᱟᱨ ᱱᱚᱸᱰᱮ ᱫᱩᱲᱩᱵ ᱠᱟᱛᱮ ᱡᱚᱢ ᱫᱟ᱾ ᱵᱮᱥ ᱢᱚᱡᱟ ᱦᱚᱸᱧ ᱧᱟᱢᱮᱫ ᱛᱟᱦᱮᱸᱫ, ᱯᱳᱭᱞᱳ ᱵᱟᱨ ᱱᱚᱝᱠᱟ ᱱᱩᱱᱟᱹᱜ ᱥᱩᱨ ᱠᱷᱚᱱᱟᱜ ᱦᱟᱹᱲᱩ ᱧᱮᱞ ᱦᱩᱭᱩᱜ ᱠᱟᱱ ᱛᱤᱧᱟᱹ᱾ ᱟᱨ ᱞᱟᱹᱭ ᱫᱟ ᱵᱟᱦ, ᱪᱷᱚᱵᱤ ᱠᱟᱛᱮ ᱤᱧ, ᱵᱷᱤᱰᱤᱭᱳ ᱠᱟᱛᱮ ᱤᱧ ᱫᱚᱦᱚ ᱠᱟᱠᱚᱣᱟ᱾ ᱛᱚ ᱱᱚᱣᱟ ᱫᱚ ᱱᱚᱫᱤᱭᱟ ᱡᱮᱞᱟ, ᱠᱚᱞᱞᱟᱱᱤ, ᱟᱨ ᱤᱧᱟᱹᱜ ᱚᱲᱟᱜ ᱢᱟ ᱦᱟᱱᱛᱮ ᱡᱚᱝᱜᱚᱞ ᱢᱚᱦᱚᱞ, ᱚᱱᱛᱮ ᱫᱚ ᱦᱟᱹᱲᱩ ᱠᱚᱫᱚ ᱵᱟᱹᱱᱩᱜ ᱠᱚᱣᱟ᱾ ᱟᱨ ᱱᱚᱛᱮ ᱫᱚ ᱫᱚᱞ ᱫᱚᱞ ᱦᱟᱹᱲᱩ ᱠᱚ ᱛᱟᱦᱮᱱᱟ᱾ ᱛᱚ ᱞᱟᱦᱟ ᱥᱟᱺᱜᱤᱧ ᱠᱷᱚᱱᱤᱧ ᱧᱮᱞ ᱟᱠᱟᱫ ᱠᱚᱣᱟ, ᱵᱟᱴ ᱥᱩᱨ ᱠᱷᱚᱱᱟᱜ ᱫᱚ ᱱᱚᱝᱠᱟ ᱧᱮᱞ ᱨᱮᱱᱟᱜ ᱚᱵᱚᱥᱛᱷᱟ ᱯᱚᱨᱤᱥᱛᱷᱤᱛᱤ